ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱦᱩᱭᱩᱜ ᱠᱟᱱᱟ ᱛᱟᱵᱚᱱ ᱱᱚᱣᱟ ᱢᱮ ᱢᱟᱥ ᱨᱮᱱᱟᱝ ᱢᱩᱪᱟᱹᱫ ᱫᱤᱱ, ᱢᱮᱱᱫᱚ 31 ᱛᱟᱹᱨᱤᱠᱷ ᱠᱟᱱᱟ᱾ ᱟᱨ ᱱᱤᱛᱚᱝ ᱤᱧ ᱦᱮᱡ ᱟᱠᱟᱱᱟᱹᱧ ᱛᱟᱵᱚᱱ ᱱᱚᱰᱮ ᱠᱚᱢᱤᱭᱩᱱᱤᱴᱤ ᱥᱮᱱᱴᱟᱨ ᱨᱮ ᱱᱟᱦᱟᱜ ᱛᱮᱦᱮᱧ ᱱᱚᱰᱮ ᱦᱮᱡ ᱟᱠᱟᱱᱟᱹᱧ᱾ ᱱᱚᱣᱟ ᱫᱚ ᱠᱚᱢᱤᱭᱩᱱᱤᱴᱤ ᱥᱮᱱᱴᱟᱨ ᱠᱟᱱᱟ᱾ ᱟᱨ ᱱᱚᱰᱮ ᱦᱮᱡ ᱟᱠᱟᱱᱟᱹᱧ, ᱱᱤᱛᱚᱝ ᱜᱮ ᱱᱚᱜᱼᱚᱭ ᱥᱮᱴᱮᱨ ᱟᱠᱟᱱᱟᱹᱧ᱾ ᱟᱨ ᱱᱚᱛᱮ ᱨᱮ ᱜᱟᱹᱰᱤ ᱛᱤᱧ ᱦᱮᱡ ᱟᱠᱟᱱᱟ, ᱥᱠᱩᱴᱤ ᱛᱤᱧ ᱦᱮᱡ ᱟᱠᱟᱱᱟ᱾ ᱟᱨ ᱢᱟᱲᱟᱝ ᱠᱚᱨᱮ ᱦᱚᱲ ᱯᱩᱨᱟᱹ ᱯᱟᱨᱠᱤᱝ ᱯᱮᱨᱮᱡ ᱠᱮᱜᱼᱟ ᱠᱚ ᱱᱚᱰᱮ ᱥᱠᱩᱴᱤ ᱠᱚ᱾ ᱟᱨ ᱦᱟᱱᱛᱮ ᱵᱟᱦᱨᱮ ᱥᱮᱱ ᱠᱚᱨᱮ ᱠᱟᱨ ᱠᱚ ᱢᱮᱱᱟᱜᱼᱟ᱾ ᱟᱨ ᱱᱤᱛᱚᱜ ᱱᱚᱜᱼᱚᱭ ᱠᱚ ᱦᱮᱡ ᱵᱟᱲᱟᱜ ᱠᱟᱱᱟ᱾ ᱛᱚ ᱛᱮᱦᱮᱧ ᱠᱩᱭᱤᱡᱽ ᱠᱚᱢᱯᱤᱴᱤᱥᱚᱱ ᱢᱮᱱᱟᱜᱼᱟ ᱱᱟᱦᱟᱜ ᱱᱤᱛᱚᱝ 3ᱴᱟ ᱠᱷᱚᱱᱟᱜ᱾ ᱟᱨ ᱦᱳᱭ, ᱚᱱᱟ ᱤᱱᱵᱷᱟᱨᱢᱮᱱᱴᱟᱞ ᱰᱮ, ᱚᱱᱟ ᱨᱮᱱᱟᱝ ᱱᱟᱦᱟᱜ ᱪᱮᱫ ᱠᱚ ᱚᱱᱠᱟ ᱠᱩᱭᱤᱡᱽ ᱠᱚ ᱱᱟᱦᱟᱜ, ᱦᱳᱭ, ᱠᱚᱢᱯᱤᱴᱤᱥᱚᱱ ᱢᱮᱱᱟᱜᱼᱟ᱾ ᱛᱚ ᱚᱸᱰᱮ ᱜᱮ ᱦᱮᱡ ᱦᱩᱭ ᱟᱠᱟᱱᱟ᱾ ᱟᱨ ᱱᱤᱛᱚᱝ ᱜᱮ ᱱᱚᱜᱼᱚᱭ ᱛᱟᱵᱚ ᱥᱮᱴᱮᱨ ᱮᱱᱟᱹᱧ᱾ ᱛᱚ ᱥᱮ ᱵᱷᱤᱛᱨᱤ ᱨᱮ ᱱᱟᱦᱟᱜ ᱦᱩᱭᱩᱜ ᱠᱟᱱᱟ᱾ ᱛᱚ ᱵᱷᱤᱰᱤᱭᱳ ᱨᱮ ᱛᱟᱵᱚᱱ ᱛᱚᱸᱜᱮ ᱠᱟᱛᱮᱱ ᱛᱟᱦᱮᱸ ᱠᱚᱜ ᱯᱮ᱾ ᱟᱨ ᱪᱮᱫ ᱠᱚ ᱱᱟᱦᱟᱜ ᱦᱩᱭᱩᱜ ᱠᱟᱱᱟ ᱧᱮᱞ ᱦᱚᱪᱚ ᱵᱚᱱᱟᱹᱧ᱾ ᱛᱚ ᱱᱚᱝᱠᱟ ᱜᱮ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ᱾ ᱨᱤᱢᱤᱞ ᱥᱤᱛᱩᱝ, ᱨᱤᱢᱤᱞ ᱥᱤᱛᱩᱝ᱾ ᱜᱤᱫᱽᱨᱟᱹ ᱠᱚᱠᱚ ᱮᱱᱮᱡ ᱡᱚᱝ ᱵᱟᱲᱟᱭ ᱠᱟᱱᱟ᱾ ᱱᱚᱰᱮ ᱫᱟᱜ ᱠᱚᱨᱮᱱᱟᱜ ᱥᱩᱵᱤᱫᱷᱟ ᱱᱚᱰᱮ ᱠᱚ ᱫᱚᱦᱚ ᱟᱠᱟᱫᱼᱟ, ᱫᱟᱜ᱾ ᱟᱨ ᱯᱨᱳᱜᱨᱟᱢ ᱫᱚ ᱦᱟᱱᱟ ᱵᱷᱤᱛᱤᱨ ᱨᱮ ᱦᱩᱭᱩᱜ ᱠᱟᱱᱟ᱾ ᱯᱮᱨᱮᱡ ᱟᱠᱟᱱᱟ ᱠᱚ᱾ ᱱᱤᱛᱚᱝ ᱱᱚᱜᱼᱚᱭ ᱮᱦᱚᱵ ᱮᱱᱟ ᱱᱟᱦᱟᱜ, ᱟᱨ ᱦᱟᱱᱛᱮ ᱠᱷᱚᱱᱟᱜ ᱦᱟᱹᱴᱤᱧ ᱠᱚ ᱮᱦᱚᱵ ᱠᱮᱜᱼᱟ, ᱠᱷᱟᱛᱟ ᱟᱨ ᱯᱮᱱ᱾ जो डाउट है क्लियर करें, ठीक है? अभी हम लोग क्वेश्चन पेपर देंगे आपको। ᱢᱟᱲᱟᱝ ᱥᱮᱱ ᱠᱷᱚᱱᱟᱜ ᱠᱚ ᱦᱟᱹᱴᱤᱧ ᱮᱦᱚᱵ ᱟᱠᱟᱜᱼᱟ᱾ सबसे फ्रंट में 1 से लेकर 30 तक है, आगे पीछे है, एक ही पेपर। मोबाइल यूज नहीं करना, बोले? हाँ, नहीं, नहीं कर। मोबाइल यूज नहीं करना। वो तो आगे दे दीजिए क्वेश्चन। इसका कोई टेस्ट नहीं है। टेस्ट का मतलब हम लोग आज जो बैठे हैं, इतने बड़े बड़े महानुभाव हमारे बीच बैठे हैं, पेन, पेन। पेन दे दो। भैया, पेन उधर भी दे दो। प्रयास है दे दो ना उधर। जानकारी फैलाने का कि हम अपना वातावरण, अपना परिवेश किस तरह से ᱚᱞ ᱦᱩᱭ ᱠᱟᱛᱮ ᱱᱤᱛᱚᱝ ᱫᱚ ᱱᱚᱜᱼᱚᱭ ᱠᱚᱥᱪᱟᱱ ᱡᱟᱦᱟᱸ ᱠᱚ ᱮᱢ ᱞᱮᱫ ᱛᱟᱦᱮᱸᱫ, ᱚᱱᱟ ᱟᱨᱦᱚᱸ ᱠᱚ ᱩᱴᱷᱟᱹᱣ ᱨᱩᱣᱟᱹᱲᱮᱫᱼᱟ ᱠᱚ᱾ ᱴᱟᱭᱤᱢ ᱦᱩᱭᱮᱱᱟ, ᱥᱟᱵᱢᱤᱴ ᱠᱟᱜ ᱠᱟᱱᱟ ᱠᱚ᱾ Thank you. ᱟᱨ ᱱᱚᱰᱮ ᱯᱮᱠᱮᱴ ᱠᱚ ᱫᱚᱦᱚ ᱟᱠᱟᱫᱼᱟ, ᱚᱠᱚᱭ ᱠᱚ ᱯᱟᱨᱴᱤᱥᱤᱯᱮᱴ ᱞᱮᱫᱼᱟ ᱠᱚ ᱛᱟᱦᱮᱱ ᱩᱱᱠᱩ ᱡᱮᱠᱷᱟ, ᱟᱨ ᱡᱟᱦᱟᱸ ᱛᱤᱱᱟᱹᱜ ᱜᱮ ᱦᱮᱡ ᱟᱠᱟᱱᱟ ᱠᱚ ᱩᱱᱠᱩ ᱡᱮᱠᱷᱟ ᱠᱚ᱾ प्रोग्राम शुरू करने के लिए प्लीज सबमिट कर दें पेपर। We know that the environment is polluted. But can you tell what is the single most pollutant of the environment in present day? It's danger. ᱫᱟᱨᱮ ᱢᱤᱫᱴᱤᱡ ᱢᱤᱫᱴᱤᱡ ᱮᱢᱚᱜ ᱠᱟᱱᱟ ᱠᱚ᱾ ᱛᱚ ᱤᱧ ᱫᱚ ᱛᱟᱵᱚᱱ ᱩᱞ ᱫᱟᱨᱮ ᱠᱚᱜᱮ ᱢᱮᱱᱟᱜᱼᱟ, ᱟᱨ ᱵᱟᱦᱟ ᱫᱟᱨᱮ ᱠᱚᱫᱚ ᱵᱟᱹᱱᱩᱜ ᱟᱹᱱᱤᱡ᱾ ᱚᱱᱟ ᱠᱷᱟᱹᱛᱤᱨ ᱩᱞ ᱫᱟᱨᱮ ᱠᱚᱜᱮ ᱠᱚ, ᱩᱞ ᱫᱟᱨᱮ᱾ ᱡᱚᱛᱚ ᱦᱚᱲᱟᱜ ᱩᱞ ᱫᱟᱨᱮ᱾ ᱟᱨ ᱱᱤᱛᱚᱝ ᱫᱚ ᱥᱮᱱᱚᱜ ᱟᱵᱚᱱ ᱟᱨ ᱱᱚᱛᱮ ᱨᱮ ᱫᱤᱫᱤ ᱛᱤᱠᱤᱱ᱾ ᱟᱹᱵᱤᱱ ᱫᱚ ᱪᱮᱫ ᱫᱟᱨᱮᱢ ᱤᱫᱤᱭᱟ? ᱪᱮᱫ ᱫᱟᱨᱮ ᱠᱟᱱᱟ ᱤᱧ ᱵᱟᱹᱧ ᱵᱟᱲᱟᱭᱟ, ᱪᱤᱠᱩ ᱞᱮᱠᱟ ᱠᱚ ᱢᱮᱱᱮᱜᱼᱟ᱾ ᱦᱩᱰᱤᱧ ᱨᱮᱢᱟ ᱵᱟᱭ ᱴᱷᱤᱠᱟᱹᱜ ᱠᱟᱱᱟ ᱥᱮ᱾ ᱟᱵᱚ ᱫᱚ ᱞᱟᱛᱟᱨ ᱨᱮ ᱛᱟᱦᱮᱱ ᱠᱟᱱᱟ ᱥᱮ? ᱛᱟᱞᱟ ᱨᱮ᱾ ᱛᱟᱞᱟ ᱨᱮ᱾ ᱮᱱᱠᱷᱟᱱ ᱛᱟᱞᱟ ᱨᱮᱜᱮ ᱨᱚᱦᱚᱭ ᱠᱟᱜ ᱢᱮ ᱚᱱᱟ ᱵᱟᱞᱠᱚᱱᱤ ᱨᱮ᱾ ᱟᱨ ᱠᱩᱸᱰᱟᱹ ᱨᱮ ᱦᱟᱸᱜ ᱨᱚᱦᱚᱭ ᱠᱟᱜᱼᱟᱭ᱾ ᱟᱨ ᱱᱤᱛᱚᱜ ᱯᱟᱹᱪᱷᱞᱟᱹ ᱥᱮᱱ ᱠᱚᱨᱮ ᱢᱟᱲᱟᱝ ᱟᱠᱟᱱᱟ ᱠᱚ᱾ ᱤᱧᱟᱹᱜ ᱫᱟᱨᱮ ᱢᱟ ᱦᱟᱸᱰᱮ ᱦᱟᱸᱰᱮ ᱠᱚ ᱫᱚᱦᱚ ᱠᱟᱫᱟ᱾ ᱯᱷᱳᱴᱳᱭᱮᱱᱟ ᱠᱚ, ᱯᱷᱳᱴᱳ ᱧᱚᱜ ᱠᱚ ᱠᱚᱭ ᱠᱤᱫᱤᱧᱟ ᱟᱨ ᱤᱫᱤ ᱛᱚᱨᱟᱭᱮᱫᱼᱟ ᱠᱚ᱾ ᱛᱚ ᱤᱫᱤ ᱦᱚᱪᱚ ᱱᱚᱠᱚ, ᱪᱮᱫ ᱦᱚᱸ ᱵᱟᱝ ᱠᱟᱱᱟ, ᱤᱧ ᱪᱮᱛᱟᱱ ᱨᱮ ᱱᱟᱦᱟᱜ ᱚᱠᱟᱨᱤᱧ ᱫᱚᱦᱚᱭᱟ? ᱮᱢᱟᱫᱤᱧ ᱛᱟᱦᱮᱱ ᱠᱚ ᱟᱨ ᱚᱱᱟ ᱫᱚ ᱯᱷᱳᱴᱳ ᱢᱮᱱᱛᱮ ᱠᱚ ᱠᱚᱭ ᱠᱤᱫᱤᱧᱟ, ᱯᱷᱳᱴᱳ ᱟᱞᱮ, ᱟᱨ ᱫᱚᱦᱲᱟ ᱫᱚ ᱵᱟᱠᱚ ᱮᱢ ᱨᱩᱣᱟᱹᱲ ᱟᱹᱫᱤᱧᱟ, ᱛᱚ ᱤᱧ ᱦᱚᱸ ᱵᱟᱹᱧ ᱠᱚᱠᱚᱭ ᱠᱟᱱᱟ᱾ ᱦᱚᱸ, ᱴᱷᱤᱠ ᱜᱮᱭᱟ᱾ ᱱᱚᱰᱤᱭᱟ ᱫᱟᱨᱮ ᱠᱚᱠᱚ ᱤᱫᱤᱭᱟ᱾ क्या नारियल? हाँ? नारियल है? नारियल का। चलो, ᱱᱚᱜᱼᱚ ᱱᱚᱰᱮ ᱠᱚ ᱫᱚᱦᱚ ᱟᱠᱟᱫ ᱰᱷᱮᱨ᱾ अच्छा, उधर से लेना है। ᱯᱷᱳᱴᱳᱜ ᱠᱟᱱᱟ ᱠᱚ᱾ आप भी नारियल का पेड़? ᱛᱚ, ᱩᱛᱟᱹᱨᱟ ᱦᱟᱱᱟᱱᱛᱮ᱾ नारियल का है। ᱢᱟᱨᱠᱮᱴ ᱵᱚᱞᱚ ᱛᱚᱨᱟ ᱧᱚᱜᱚᱜ ᱠᱟᱱᱟ᱾ ᱟᱨ ᱟᱹᱣᱨᱤ ᱠᱚ ᱠᱷᱩᱞᱟᱹᱣ ᱵᱟᱲᱟᱭᱟ᱾ ᱦᱳᱭ, ᱱᱚᱜᱼᱚ ᱱᱟ ᱠᱚᱫᱚ ᱵᱚᱱᱫ ᱜᱮᱭᱟ, ᱡᱚᱛᱚ ᱟᱹᱣᱨᱤ ᱠᱚ ᱠᱷᱩᱞᱟᱹᱣᱟ᱾ ᱟᱨ ᱱᱚᱝᱠᱟ ᱢᱮᱱᱟᱜᱼᱟ᱾ ᱱᱤᱛᱚᱜ ᱜᱮᱠᱚ ᱠᱷᱩᱞᱟᱹᱣ ᱵᱟᱲᱟᱭᱮᱫᱼᱟ ᱠᱚ ᱫᱚᱛᱚ ᱫᱚᱠᱟᱱ᱾ ᱤᱫᱤ ᱞᱟᱹᱜᱤᱫ ᱤᱧ, ᱟᱨ ᱱᱚᱜᱼᱚ ᱱᱚᱰᱮ ᱟᱹᱣᱨᱤ ᱠᱚ ᱵᱤᱞᱟᱹᱧᱟ᱾ ᱱᱚᱝᱠᱟ ᱛᱮᱫᱚ ᱟᱭᱤᱥᱠᱨᱤᱢ ᱠᱚ ᱫᱚᱦᱚ ᱟᱠᱟᱫᱼᱟ᱾ ᱪᱟᱣᱞᱮ ᱠᱚ, ᱫᱟᱹᱞ ᱠᱚ᱾ ᱱᱚᱜᱼᱚᱭ ᱱᱚᱣᱟ ᱱᱟᱦᱟᱜ ᱤᱫᱤ ᱞᱟᱹᱜᱤᱫ ᱤᱧ, ᱱᱚᱜᱼᱚᱭ ᱱᱚᱰᱮ ᱫᱚᱦᱚ ᱴᱷᱤᱠ ᱠᱟᱜ ᱟᱹᱧ᱾ ᱯᱩᱨᱟᱹ ᱨᱤᱢᱤᱞ ᱮᱥᱮᱫ ᱜᱚᱫ ᱠᱮᱜᱼᱟᱭ, ᱫᱟᱜ ᱦᱤᱡᱩᱜ ᱞᱟᱹᱜᱤᱫ ᱥᱮ ᱱᱟᱦᱟᱜ ᱪᱮᱫ ᱞᱮᱠᱟ, ᱟᱹᱰᱤ ᱡᱳᱨ ᱦᱚᱭᱮᱜᱼᱟᱭ᱾ ᱱᱚᱛᱮ ᱨᱮ ᱱᱚᱣᱟ ᱫᱚ ᱨᱚᱛᱷᱚ ᱡᱟᱛᱨᱟ, ᱨᱟᱛ ᱨᱮᱱᱟᱝ ᱠᱚ ᱯᱳᱥᱴᱟᱨ ᱜᱚᱫ ᱠᱮᱜᱼᱟ ᱱᱚᱰᱮ ᱢᱟᱨᱠᱮᱴ ᱥᱟᱢᱱᱟ ᱨᱮ᱾ ᱱᱚᱰᱮ ᱫᱚ, ᱟᱨ ᱢᱟᱨᱠᱮᱴ ᱢᱟ ᱱᱚᱜᱼᱚ ᱱᱚᱰᱮ ᱡᱚᱛᱚ ᱦᱚᱲ ᱠᱚ ᱧᱮᱞ ᱫᱟᱲᱮᱭᱟᱜᱼᱟ, ᱡᱟᱦᱟᱸ ᱜᱮ ᱢᱟᱨᱠᱮᱴ ᱢᱟ ᱡᱚᱛᱚ ᱦᱚᱲ ᱜᱮᱢ ᱦᱤᱡᱩᱜᱼᱟᱢ, ᱛᱚ ᱤᱱᱟᱹ ᱫᱚᱠᱚ ᱧᱮᱞ ᱢᱟ ᱢᱮᱱᱛᱮ ᱱᱚᱰᱮ ᱠᱚ ᱪᱷᱤᱴᱟᱹᱣ ᱠᱟᱜᱼᱟ᱾ ᱟᱨ ᱚᱱᱟ ᱫᱚ ᱠᱨᱤᱠᱮᱴ ᱮᱱᱮᱡ ᱨᱮᱱᱟᱝ ᱱᱚᱰᱮ ᱨᱚᱛᱷᱚ ᱨᱮᱱᱟᱝ ᱠᱚ ᱪᱷᱤᱴᱟᱹᱣ ᱠᱟᱜᱼᱟ᱾ ᱨᱟᱛ ᱦᱚᱸ ᱛᱟᱵᱚᱱ ᱥᱮᱴᱮᱨ ᱤᱫᱤᱭᱮᱱᱟ᱾ ᱟᱨ ᱧᱮᱞ ᱧᱮᱞ ᱛᱮᱜᱮ ᱫᱚ ᱱᱚᱣᱟ ᱦᱚᱸ ᱥᱮᱴᱮᱨ ᱜᱚᱫᱚᱜᱼᱟ ᱱᱟᱦᱟᱜ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ, ᱠᱷᱟᱴᱚ ᱫᱷᱟᱨᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ᱾ ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱚᱱᱠᱟ ᱜᱮ ᱠᱚᱱᱴᱮᱱᱴ ᱠᱚ ᱵᱟᱭ ᱧᱟᱢᱚᱜ ᱠᱟᱱ ᱛᱮ ᱱᱟᱦᱟᱜ ᱛᱟᱵᱚᱱ ᱵᱷᱤᱰᱤᱭᱳ ᱠᱚ ᱚᱱᱠᱟ ᱵᱟᱹᱧ ᱟᱹᱜᱩ ᱫᱟᱲᱮᱭᱟᱠᱟᱜᱼᱟ᱾ ᱛᱚ ᱟᱥᱟᱭᱮᱫ ᱟᱹᱧ ᱱᱚᱝᱠᱟ ᱜᱮ ᱡᱩᱫᱤ ᱟᱯᱮ ᱠᱚᱣᱟᱜ ᱜᱚᱲᱚ ᱥᱚᱯᱚᱦᱚᱫ ᱢᱟᱲᱟᱝ ᱥᱮᱫ ᱛᱟᱦᱮᱸ ᱠᱚᱜᱼᱟ, ᱟᱨ ᱛᱟᱦᱮᱱ ᱠᱟᱱ ᱜᱮᱭᱟ, ᱛᱚ ᱟᱨᱦᱚᱸ ᱠᱟᱹᱴᱤᱡ ᱥᱟᱯᱳᱨᱴ ᱮᱢ ᱧᱚᱜᱚᱜ ᱯᱮ ᱛᱟᱵᱚ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱪᱮᱥᱴᱟᱭᱮᱫ ᱟᱹᱧ ᱱᱟᱦᱟᱜ ᱟᱯᱮ ᱠᱚ ᱞᱟᱹᱜᱤᱫ ᱛᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳᱧ ᱟᱹᱜᱩᱭᱟ᱾ ᱛᱚ ᱴᱷᱤᱠ ᱜᱮᱭᱟ ᱛᱚᱵᱮ, ᱟᱨ ᱱᱚᱰᱮ ᱜᱮ ᱢᱩᱪᱟᱹᱫ ᱩᱛᱟᱹᱨ ᱠᱟᱜ ᱠᱟᱹᱱᱟᱹᱧ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾